ᱤᱥᱥᱚᱨᱮ ᱥᱟᱨᱦᱟᱣ ᱠᱚᱜ ᱢᱟ, ᱮᱱᱛᱮᱫ ᱩᱱᱤᱭᱟᱜ ᱫᱟᱭᱟ ᱟᱨ ᱩᱱᱤᱭᱟᱜ ᱫᱩᱞᱟᱹᱲ ᱤᱭᱟᱹ ᱛᱮᱜᱮ ᱛᱤᱦᱤᱧ ᱫᱷᱟᱹᱵᱤᱡ ᱟᱵᱚ ᱡᱚᱛᱚ ᱠᱚ ᱢᱚᱡᱽ ᱟᱨ ᱱᱟᱯᱟᱭ ᱢᱮᱱᱟᱜ ᱵᱚᱱᱟ᱾ ᱟᱨ ᱱᱚᱜᱼᱚᱭ 2024 ᱨᱮᱭᱟᱜ ᱱᱚᱜᱼᱚᱭ ᱯᱟᱹᱦᱤᱞ ᱢᱟᱹᱦᱱᱟᱹ ᱨᱮ ᱟᱵᱚ ᱢᱮᱱᱟᱜ ᱵᱚᱱ, ᱤᱥᱥᱚᱨ ᱟᱭᱟᱜ ᱫᱟᱭᱟ ᱞᱟᱛᱟᱨ ᱨᱮ ᱫᱚᱦᱚ ᱟᱠᱟᱫ ᱵᱚᱱᱟ᱾ ᱟᱨ 2023 ᱨᱮ ᱪᱮᱫ ᱞᱮᱠᱟ ᱟᱢᱟᱜ ᱡᱤᱭᱚᱱ ᱨᱮ ᱫᱟᱭᱟᱭᱮᱱᱟ, ᱟᱵᱚᱣᱟᱜ ᱡᱤᱭᱚᱱ ᱨᱮ ᱫᱟᱭᱟᱭᱮᱱᱟ, ᱚᱱᱠᱟ ᱜᱮ ᱱᱤᱭᱟᱹ 2024 ᱨᱮᱦᱚᱸ ᱢᱟᱨᱟᱝ ᱟᱸᱥ ᱵᱚᱱ ᱫᱚᱦᱚᱭᱮᱫᱟ, ᱡᱮᱢᱚᱱᱮ ᱫᱟᱭᱟᱜ᱾ ᱟᱫᱚ ᱥᱟᱹᱨᱤᱜᱮ ᱩᱱᱤᱭᱟᱜ ᱠᱟᱛᱷᱟ ᱠᱚ ᱵᱟᱰᱟᱭ ᱡᱚᱝ ᱞᱟᱹᱜᱤᱫ ᱟᱨ ᱩᱱᱤᱭᱟᱜ ᱦᱚᱨ ᱨᱮ ᱛᱮᱦᱮᱧ ᱛᱟᱲᱟᱢ ᱞᱟᱹᱜᱤᱫ ᱢᱤᱫᱴᱮᱡ ᱫᱤᱞ ᱟᱨ ᱫᱟᱲᱮ ᱟᱭᱟᱜ ᱠᱟᱛᱷᱟ ᱥᱮᱫ ᱞᱮᱠᱟᱛᱮ ᱛᱮᱦᱮᱧ ᱟᱵᱚ ᱡᱚᱛᱚ ᱠᱚ ᱮᱢᱟᱣᱟᱵᱚᱱ ᱠᱟᱱᱟ᱾ ᱦᱮᱸ, ᱤᱧ ᱜᱮ ᱟᱯᱮ ᱨᱮᱱ ᱵᱚᱭᱦᱟ ᱯᱭᱟᱨᱮᱞᱟᱞ ᱢᱟᱨᱟᱱᱰᱤ, ᱱᱚᱣᱟ ᱟᱞᱯᱷᱟ ᱟᱨ ᱳᱢᱮᱜᱟ ᱥᱚᱢᱵᱟᱫ ᱪᱮᱱᱮᱞ ᱨᱮᱭᱟᱜ ᱱᱚᱣᱟ ᱵᱷᱤᱰᱤᱭᱳ ᱨᱮ ᱤᱧᱟᱹᱜ ᱴᱤᱢ ᱥᱮᱫ ᱠᱷᱚᱡ ᱟᱯᱮ ᱡᱚᱛᱚ ᱟᱹᱰᱤ ᱨᱟᱹᱥᱠᱟᱹ ᱥᱟᱞᱟᱜ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱡᱚᱛᱚ ᱠᱚ ᱤᱧ ᱥᱮᱫ ᱠᱷᱚᱡ, ᱤᱧᱟᱹᱜ ᱴᱤᱢ ᱥᱮᱫ ᱠᱷᱚᱡ ᱡᱤᱥᱩ ᱢᱟᱨᱟᱝ᱾ ᱛᱤᱦᱤᱧ ᱡᱩᱫᱤ ᱫᱷᱟᱹᱨᱛᱤ ᱛᱟᱲᱟᱢ ᱴᱩᱰᱟᱹᱝ ᱨᱮ ᱤᱥᱥᱚᱨᱟᱜ ᱦᱩᱠᱩᱢ ᱟᱢᱟᱜ ᱡᱤᱭᱚᱱ ᱨᱮ, ᱟᱢᱟᱜ ᱢᱚᱱ ᱚᱱᱛᱚᱨ ᱨᱮ, ᱟᱢᱟᱜ ᱜᱷᱟᱨᱚᱸᱡᱽ ᱨᱮ ᱟᱯᱮ ᱡᱚᱛᱚ ᱦᱚᱲ ᱛᱤᱦᱤᱧ ᱯᱮ ᱫᱚᱦᱚᱭᱮᱫ ᱠᱟᱱ ᱠᱷᱟᱡ, ᱦᱩᱠᱩᱢ ᱵᱟᱛᱟᱣᱮᱫ ᱠᱟᱱ ᱛᱟᱭ ᱠᱷᱟᱡ, ᱛᱚᱵᱮ ᱤᱥᱥᱚᱨ ᱪᱮᱫ ᱠᱚ ᱵᱷᱚᱨᱮ ᱮᱢᱚᱜ ᱠᱟᱱᱟ? ᱟᱨ ᱦᱩᱠᱩᱢ ᱵᱮᱢᱟᱱᱚᱛᱮᱫ ᱛᱟᱭ ᱠᱟᱱ ᱠᱷᱟᱡ, ᱛᱚᱵᱮ ᱪᱮᱫ ᱠᱚ ᱥᱨᱟᱯ ᱟᱵᱚᱣᱟᱜ ᱡᱤᱭᱚᱱ ᱨᱮ ᱥᱮ ᱟᱵᱚᱣᱟᱜ ᱜᱷᱟᱨᱚᱸᱡᱽ ᱨᱮ ᱦᱤᱡᱩᱜᱼᱟ? ᱱᱚᱣᱟ ᱛᱤᱦᱤᱧ ᱤᱥᱥᱚᱨᱟᱜ ᱠᱟᱛᱷᱟ ᱠᱷᱚᱡ ᱯᱩᱥᱴᱟᱹᱣ ᱛᱮᱧ ᱞᱟᱹᱭ ᱵᱚᱱᱟ ᱟᱨ ᱵᱚᱱ ᱵᱟᱰᱟᱭᱟ᱾ ᱚᱱᱟ ᱤᱭᱟᱹᱛᱮ ᱢᱟ ᱵᱷᱤᱰᱤᱭᱳ ᱦᱟᱸᱜ ᱢᱩᱪᱟᱹᱫ ᱦᱟᱹᱵᱤᱡ ᱧᱮᱞ ᱢᱮ, ᱟᱞᱚᱢ ᱥᱠᱤᱯᱟ, ᱟᱞᱚᱢ ᱜᱟᱥᱟᱣ ᱯᱟᱨᱚᱢᱟ ᱮᱴᱟᱜ ᱵᱷᱤᱰᱤᱭᱳ ᱞᱮᱠᱟ ᱫᱚ᱾ ᱛᱤᱦᱤᱧ ᱡᱩᱫᱤ ᱢᱚᱱ ᱚᱱᱛᱚᱨ ᱠᱷᱚᱡ ᱛᱤᱦᱤᱧ ᱤᱥᱥᱚᱨᱟᱜ ᱠᱟᱛᱷᱟ ᱵᱟᱰᱟᱭ ᱥᱟᱱᱟᱭᱮᱫ ᱢᱮ ᱠᱷᱟᱡ, ᱢᱩᱪᱟᱹᱫ ᱦᱟᱹᱵᱤᱡ ᱵᱷᱤᱰᱤᱭᱳ ᱧᱮᱞ ᱢᱮ᱾ ᱵᱷᱤᱰᱤᱭᱳ ᱛᱷᱚᱲᱟ ᱡᱮᱞᱮᱧ ᱧᱚᱜ ᱦᱩᱭ ᱫᱟᱲᱮᱭᱟᱜᱼᱟ, ᱢᱮᱱᱠᱷᱟᱱ ᱟᱞᱚᱢ ᱜᱟᱥᱟᱣ ᱯᱟᱨᱚᱢᱟ᱾ ᱤᱥᱥᱚᱨᱟᱜ ᱠᱟᱛᱷᱟ ᱨᱮ ᱛᱤᱦᱤᱧ ᱡᱚᱲᱟᱜ ᱢᱮ᱾ ᱮᱱᱛᱮᱫ ᱡᱚᱛᱚᱣᱟᱜ ᱨᱮᱭᱟᱜ ᱢᱩᱪᱟᱹᱫ ᱢᱮᱱᱟᱜᱼᱟ, ᱡᱚᱛᱚᱣᱟᱜ ᱪᱟᱵᱟᱜᱼᱟ, ᱥᱮᱨᱢᱟ ᱪᱟᱵᱟᱜᱼᱟ, ᱚᱛ ᱪᱟᱵᱟᱜᱼᱟ, ᱡᱚᱛᱚᱣᱟᱜ ᱡᱤᱱᱤᱥ ᱪᱟᱵᱟᱜᱼᱟ, ᱤᱥᱥᱚᱨᱟᱜ ᱠᱟᱛᱷᱟ ᱫᱚ ᱛᱤᱥ ᱜᱮ ᱵᱟᱝ ᱪᱟᱵᱟᱜᱼᱟ᱾ ᱫᱩᱞᱟᱹᱲᱤᱭᱟᱹ ᱵᱚᱭᱦᱟ ᱢᱤᱥᱨᱟ, ᱛᱤᱦᱤᱧ ᱤᱥᱥᱚᱨᱟᱜ ᱠᱟᱛᱷᱟ ᱨᱮ ᱡᱚᱲᱟᱣ ᱟᱠᱟᱱ ᱛᱟᱦᱮᱱ ᱢᱮ᱾ ᱛᱚᱵᱮ ᱵᱷᱤᱰᱤᱭᱳ ᱢᱟ ᱢᱩᱪᱟᱹᱫ ᱦᱟᱹᱵᱤᱡ ᱧᱮᱞ ᱢᱮ᱾ ᱟᱨ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱵᱟᱢ ᱥᱟᱵᱥᱠᱨᱟᱭᱤᱵ ᱠᱟᱜ ᱠᱷᱟᱡ, ᱤᱥᱥᱚᱨᱟᱜ ᱠᱟᱛᱷᱟ ᱠᱚ ᱧᱟᱢ ᱥᱟᱱᱟᱭᱮᱫ ᱢᱮ ᱠᱷᱟᱡ, ᱢᱟ ᱥᱟᱵᱥᱠᱨᱟᱭᱤᱵ ᱠᱟᱢ, ᱡᱮᱢᱚᱱ ᱡᱟᱣ ᱦᱤᱞᱳᱜ ᱤᱥᱥᱚᱨᱟᱜ ᱠᱟᱛᱷᱟ ᱠᱚᱢ ᱧᱟᱢ ᱟᱨ ᱟᱢᱟᱜ ᱫᱩᱠ ᱟᱠᱟᱱ ᱡᱤᱭᱚᱱ ᱨᱮ, ᱟᱢᱟᱜ ᱱᱚᱣᱟ ᱨᱳᱡᱽ ᱦᱤᱞᱳᱜ ᱢᱩᱥᱠᱤᱞ ᱛᱮ ᱮᱥᱮᱫᱚᱜ ᱠᱟᱱ ᱜᱷᱟᱨᱚᱸᱡᱽ ᱪᱮᱫ ᱞᱮᱠᱟᱛᱮᱢ ᱮᱥᱮᱫᱟ, ᱤᱥᱥᱚᱨᱟᱜ ᱫᱟᱭᱟᱛᱮ, ᱤᱥᱥᱚᱨᱟᱜ ᱫᱩᱞᱟᱹᱲ ᱛᱮ ᱪᱮᱫ ᱞᱮᱠᱟᱢ ᱮᱥᱮᱫᱟ, ᱪᱮᱫ ᱞᱮᱠᱟᱢ ᱩᱢᱩᱞᱟ, ᱛᱮᱦᱮᱧ ᱱᱚᱣᱟ ᱠᱟᱛᱷᱟ ᱛᱩᱞᱩᱡ ᱡᱚᱲᱟᱣ ᱠᱟᱱ ᱛᱟᱦᱮᱱ ᱢᱮ᱾ ᱟᱨ ᱥᱟᱵᱥᱠᱨᱟᱭᱤᱵ ᱢᱮ ᱵᱷᱤᱰᱤᱭᱳ, ᱡᱮᱢᱚᱱ ᱨᱳᱡᱮᱢ ᱡᱚᱲᱟᱣ ᱠᱚᱜ ᱤᱥᱥᱚᱨᱟᱜ ᱠᱟᱛᱷᱟ ᱛᱩᱞᱩᱡ᱾ ᱟᱨᱤᱧ ᱵᱟᱰᱟᱭ ᱦᱚᱪᱚᱭᱮᱫ ᱵᱚᱱᱟ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱱ ᱟᱯᱮ ᱢᱤᱢᱤᱫ ᱵᱚᱭᱦᱟ ᱢᱤᱥᱨᱟ ᱠᱚ ᱞᱟᱹᱜᱤᱫ ᱡᱟᱣ ᱦᱤᱞᱳᱜ, ᱡᱟᱣ ᱦᱤᱞᱳᱜ ᱥᱤᱧ ᱧᱤᱫᱟᱹ ᱟᱞᱮᱨᱮᱱ ᱴᱤᱢ ᱨᱮᱱ ᱠᱚ ᱠᱚᱭ ᱡᱚᱝ ᱨᱮᱠᱚ ᱛᱟᱦᱮᱱ ᱠᱟᱱᱟ᱾ ᱡᱮᱢᱚᱱ ᱛᱮᱦᱮᱧ ᱛᱤᱱᱟᱹᱜ ᱱᱚᱣᱟ ᱪᱮᱱᱮᱞ ᱨᱮᱠᱚ ᱥᱚᱢᱯᱚᱨᱠ ᱠᱟᱜ ᱟᱨ ᱵᱤᱥᱮᱥ ᱱᱮᱦᱚᱨ ᱠᱚ ᱫᱚᱦᱚ ᱠᱟᱜ, ᱡᱟᱣ ᱦᱤᱞᱳᱜ ᱩᱱᱠᱩ ᱞᱟᱹᱜᱤᱫ ᱠᱚᱭ ᱡᱚᱝ ᱦᱩᱭᱩᱜ ᱠᱟᱱᱟ᱾ ᱡᱮᱢᱚᱱ ᱤᱥᱥᱚᱨ ᱫᱚ ᱟᱭᱟᱜ ᱥᱮᱨᱢᱟ ᱨᱮᱭᱟᱜ ᱫᱟᱭᱟ ᱛᱮ, ᱟᱭᱟᱜ ᱢᱟᱨᱟᱝ ᱫᱩᱞᱟᱹᱲ ᱩᱱᱠᱩᱣᱟᱜ ᱡᱤᱭᱚᱱ ᱨᱮ, ᱩᱱᱠᱩᱣᱟᱜ ᱜᱷᱟᱨᱚᱸᱡᱽ ᱨᱮ ᱡᱮᱢᱚᱱᱮ ᱥᱚᱫᱚᱨ ᱟᱨᱮ ᱫᱩᱞᱟᱹᱲ ᱠᱚ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱵᱚᱱ ᱧᱮᱞᱟ ᱟᱨ ᱵᱚᱱ ᱟᱸᱡᱚᱢᱟ᱾ ᱫᱮᱞᱟ ᱵᱷᱤᱰᱤᱭᱳ ᱞᱟᱦᱟ ᱥᱮᱫ ᱧᱮᱞ ᱢᱮ᱾ ᱟᱫᱚ ᱛᱤᱦᱤᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱤᱥᱥᱚᱨ ᱵᱚᱱ ᱯᱟᱸᱡᱟᱣ ᱠᱟᱫᱮᱭᱟ, ᱢᱟᱹᱥᱤ ᱨᱮᱱ ᱜᱤᱫᱽᱨᱟᱹ ᱠᱚ ᱠᱟᱱᱟ ᱵᱚᱱ, ᱩᱱᱤᱭᱟᱜ ᱠᱟᱛᱷᱟ ᱟᱵᱚᱣᱟᱜ ᱢᱚᱱ ᱚᱱᱛᱚᱨ ᱨᱮᱵᱚᱱ ᱫᱚᱦᱚᱭᱮᱫᱟ᱾ ᱟᱫᱚ ᱛᱤᱦᱤᱧ ᱟᱢ ᱛᱤᱱᱟᱹᱜ ᱤᱥᱥᱚᱨᱮᱢ ᱥᱟᱨᱦᱟᱣ ᱫᱮ ᱠᱟᱱᱟ, ᱤᱧ ᱛᱤᱦᱤᱧ ᱤᱥᱥᱚᱨ ᱛᱤᱱᱟᱹᱜ ᱤᱧ ᱥᱟᱨᱦᱟᱣ ᱫᱮ ᱠᱟᱱᱟ, ᱦᱟᱹᱱᱤ ᱛᱤᱦᱤᱧ ᱤᱥᱥᱚᱨ ᱛᱤᱱᱟᱹᱜ ᱮ ᱥᱟᱨᱦᱟᱣ ᱫᱮ ᱠᱟᱱᱟ, ᱡᱚᱛᱚ ᱟᱯᱟᱱ ᱟᱹᱯᱤᱱᱟᱜ ᱠᱚ ᱵᱟᱰᱟᱭᱟ᱾ ᱟᱫᱚ ᱛᱤᱦᱤᱧ ᱤᱥᱥᱚᱨ ᱜᱩᱱ ᱢᱟᱱᱟᱣ ᱰᱚᱵᱚᱜ ᱡᱚᱦᱟᱨᱟᱭ ᱛᱮ ᱤᱥᱥᱚᱨ ᱥᱮᱣᱟ ᱫᱮᱣᱟᱣᱟᱭ ᱨᱮᱭᱟᱜ ᱵᱷᱚᱨ ᱟᱨ ᱥᱟᱹᱦᱟᱹᱭ ᱠᱚ ᱪᱮᱫ ᱧᱟᱢᱚᱜ ᱠᱟᱱᱟ? ᱟᱨ ᱥᱮ ᱤᱥᱥᱚᱨᱟᱜ ᱠᱟᱛᱷᱟ ᱠᱚ ᱵᱟᱝ ᱫᱚᱦᱚ ᱞᱮᱠᱷᱟᱡ, ᱩᱱᱤᱭᱟᱜ ᱦᱩᱠᱩᱢ ᱠᱚ ᱵᱟᱝ ᱯᱟᱞᱚᱱ ᱞᱮᱠᱷᱟᱡ, ᱢᱚᱱ ᱚᱱᱛᱚᱨ ᱨᱮ ᱵᱟᱝ ᱫᱚᱦᱚ ᱞᱮᱠᱷᱟᱡ ᱟᱨ ᱚᱱᱠᱟ ᱵᱟᱝ ᱛᱟᱲᱟᱢ ᱞᱮᱠᱷᱟᱡ ᱪᱮᱫ ᱠᱚ ᱥᱨᱟᱯ ᱮᱢᱚᱜ ᱠᱟᱱᱟ, ᱵᱟᱭᱵᱮᱞ ᱠᱷᱚᱡ ᱞᱟᱝ ᱵᱟᱰᱟᱭᱟ᱾ ᱟᱫᱚ ᱵᱟᱭᱵᱮᱞ ᱛᱤᱦᱤᱧ ᱥᱮ ᱤᱥᱥᱚᱨᱟᱜ ᱠᱟᱛᱷᱟ ᱛᱤᱦᱤᱧ ᱟᱢ ᱟᱨ ᱤᱧ ᱛᱤᱦᱤᱧ ᱩᱥᱠᱩᱨ ᱪᱮᱫ ᱮ ᱮᱢᱟᱣᱟᱞᱟᱝ ᱠᱟᱱᱟ? ᱱᱚᱣᱟ ᱞᱮᱠᱟ ᱛᱤᱦᱤᱧ ᱢᱟᱹᱥᱤ ᱡᱤᱭᱚᱱ ᱨᱮ ᱟᱞᱟᱝ ᱛᱟᱲᱟᱢ ᱦᱩᱭᱩᱜ ᱛᱟᱞᱟᱝᱟ᱾ ᱱᱚᱣᱟ ᱠᱟᱱ ᱜᱮᱭᱟ ᱟᱥᱚᱞ ᱢᱚᱛᱞᱚᱵ ᱫᱚ᱾ ᱟᱫᱚ ᱵᱟᱭᱵᱮᱞ ᱨᱮᱭᱟᱜ ᱰᱤᱭᱩᱴᱨᱳᱱᱚᱢᱤ 28 ᱦᱟᱹᱴᱤᱧ ᱯᱟᱹᱦᱤᱞ ᱠᱟᱹᱞᱤ ᱠᱷᱚᱡ ᱡᱩᱫᱤ ᱛᱩᱨᱩᱭ ᱠᱟᱹᱞᱤ ᱦᱟᱹᱵᱤᱡ ᱵᱚᱱ ᱧᱮᱞ ᱞᱮᱠᱷᱟᱱ, ᱚᱸᱰᱮ ᱫᱚ ᱤᱥᱥᱚᱨᱟᱜ ᱵᱷᱚᱨ ᱠᱚ ᱟᱵᱚ ᱵᱚᱱ ᱧᱟᱢ ᱮᱫᱟ᱾ ᱚᱸᱰᱮ ᱫᱚ ᱡᱩᱫᱤ ᱤᱥᱥᱚᱨᱟᱜ ᱦᱩᱠᱩᱢ ᱞᱟᱝ ᱵᱟᱛᱟᱣ ᱞᱮᱠᱷᱟᱡ, ᱚᱱᱟ ᱞᱮᱠᱟ ᱞᱟᱝ ᱪᱟᱞᱟᱣ ᱞᱮᱱᱠᱷᱟᱡ, ᱛᱚᱵᱮ ᱜᱟᱹᱭ ᱰᱟᱝᱨᱟ ᱨᱮ, ᱢᱤᱦᱩ ᱢᱮᱨᱚᱢ ᱨᱮ, ᱠᱩᱠᱷᱤ ᱨᱮᱭᱟᱜ ᱯᱷᱚᱞ ᱟᱨ ᱯᱷᱚᱥᱚᱞ ᱠᱚ ᱟᱨ ᱜᱷᱟᱨᱚᱸᱡᱽ ᱨᱮᱭᱟᱜ ᱡᱚᱛᱚ ᱠᱟᱹᱢᱤ ᱨᱮ ᱤᱥᱥᱚᱨᱮ ᱢᱮᱱᱫᱟ, ᱥᱚᱥᱛᱚᱨᱮ ᱢᱮᱱᱫᱟ, ᱟᱭᱢᱟ ᱵᱷᱚᱨ ᱠᱚ ᱟᱢᱮᱢ ᱧᱟᱢᱟ᱾ ᱟᱨ ᱚᱱᱟ ᱫᱚᱦᱚ ᱞᱮᱠᱷᱟᱡ ᱡᱚᱛᱚᱣᱟᱜ ᱨᱮ, ᱜᱤᱫᱟᱹᱨ ᱯᱤᱫᱟᱹᱨ ᱨᱮ ᱵᱷᱚᱨ, ᱜᱟᱹᱭ ᱰᱟᱝᱨᱟ ᱢᱤᱦᱩ ᱢᱮᱨᱚᱢ ᱨᱮ ᱵᱷᱚᱨ, ᱟᱢᱟᱜ ᱠᱟᱹᱢᱤ ᱠᱟᱹᱥᱱᱤ ᱨᱮ ᱵᱷᱚᱨ, ᱟᱢᱟᱜ ᱜᱷᱟᱨᱚᱸᱡᱽ ᱨᱮ ᱵᱷᱚᱨ, ᱟᱨ ᱟᱢ ᱪᱮᱫ ᱠᱚᱢ ᱠᱟᱹᱢᱤᱭᱟ, ᱪᱮᱫ ᱠᱚᱢ ᱦᱩᱫᱤᱥᱟ, ᱡᱚᱛᱚᱣᱟᱜ ᱨᱮ, ᱡᱚᱛᱚ ᱵᱩᱜᱤᱭᱟᱜ ᱨᱮ ᱤᱥᱥᱚᱨ ᱫᱚ ᱵᱷᱚᱨ ᱟᱨ ᱥᱟᱹᱦᱟᱹᱭᱮ ᱮᱢᱚᱜᱼᱟ᱾ ᱪᱮᱫᱟᱜ ᱮ ᱮᱢᱚᱜᱼᱟ? ᱪᱮᱫᱟᱜ ᱛᱮ ᱩᱱᱤᱭᱟᱜ ᱦᱩᱠᱩᱢ ᱠᱚ ᱟᱢᱮᱢ ᱵᱟᱛᱟᱣ ᱠᱟᱜᱼᱟ᱾ ᱟᱫᱚ ᱡᱟᱦᱟᱸ ᱛᱤᱱ ᱥᱚᱢᱚᱭ ᱟᱨ ᱚᱠᱛᱮ ᱨᱮ ᱟᱢ ᱤᱥᱥᱚᱨᱟᱜ ᱠᱟᱛᱷᱟ ᱠᱚ ᱫᱩᱲᱩᱵ ᱠᱟᱛᱮ ᱯᱟᱲᱦᱟᱣ ᱢᱮ᱾ ᱱᱚᱣᱟ ᱰᱤᱭᱩᱴᱨᱳᱱᱚᱢᱤ 28 ᱦᱟᱹᱴᱤᱧ ᱯᱟᱹᱦᱤᱞ ᱠᱟᱹᱞᱤ ᱠᱷᱚᱡ ᱛᱩᱨᱩᱭ ᱠᱟᱹᱞᱤ ᱦᱟᱹᱵᱤᱡ ᱟᱢ ᱢᱚᱱ ᱚᱱᱛᱚᱨ ᱠᱷᱚᱡ ᱛᱮᱦᱮᱧ ᱮᱢ ᱯᱟᱲᱦᱟᱣ ᱞᱮᱠᱷᱟᱡ, ᱤᱥᱥᱚᱨ ᱯᱩᱥᱴᱟᱹᱣ ᱛᱮ ᱟᱢᱮ ᱢᱮᱛᱟᱢ ᱠᱟᱱᱟ᱾ ᱛᱮᱦᱮᱧ ᱟᱢᱟᱜ ᱜᱷᱟᱨᱚᱸᱡᱽ ᱮ ᱢᱮᱛᱟᱣᱟᱜ ᱠᱟᱱᱟ, ᱟᱵᱚ ᱠᱚᱣᱟᱜ ᱡᱤᱭᱚᱱ ᱛᱩᱞᱩᱡ ᱮ ᱢᱮᱱᱫᱟ᱾ ᱛᱮᱦᱮᱧ ᱢᱚᱱ ᱚᱱᱛᱚᱨ ᱨᱮᱵᱚᱱ ᱫᱚᱦᱚ ᱞᱮᱠᱷᱟᱡ, ᱤᱥᱥᱚᱨ ᱟᱭᱢᱟ ᱵᱷᱚᱨ ᱠᱚ ᱮᱢᱚᱜ ᱠᱟᱱᱟ᱾ ᱜᱷᱟᱨᱚᱸᱡᱽ ᱨᱮ ᱵᱷᱚᱨ ᱦᱤᱡᱩᱜᱼᱟ, ᱜᱟᱹᱭ ᱰᱟᱝᱨᱟ ᱢᱤᱦᱩ ᱢᱮᱨᱚᱢ ᱨᱮ ᱵᱷᱚᱨ ᱮ ᱧᱟᱢᱟ, ᱟᱢᱟᱜ ᱪᱟᱥᱵᱟᱥ ᱨᱮ ᱟᱢ ᱵᱷᱚᱨ ᱮᱢ ᱧᱟᱢᱟ᱾ ᱟᱢ ᱡᱩᱫᱤ ᱛᱮᱦᱮᱧ ᱮᱢ ᱵᱤᱡᱽᱱᱮᱥ ᱫᱟ, ᱚᱱᱟ ᱨᱮ ᱟᱢ ᱵᱷᱚᱨ ᱮᱢ ᱧᱟᱢᱟ᱾ ᱟᱢ ᱡᱩᱫᱤ ᱢᱮᱦᱱᱚᱛ ᱠᱟᱛᱮ ᱛᱮᱦᱮᱧ ᱪᱟᱞᱟᱣ ᱵᱮᱱᱟᱣ ᱮᱢ ᱦᱩᱭ ᱠᱟᱱᱟ, ᱟᱢ ᱚᱱᱟ ᱨᱮ ᱵᱷᱚᱨ ᱮᱢ ᱧᱟᱢᱟ᱾ ᱟᱢ ᱫᱮᱱᱤᱠ ᱢᱚᱡᱽᱫᱩᱨᱤ ᱫᱟᱢ, ᱚᱱᱟ ᱨᱮ ᱵᱷᱚᱨ ᱮᱢ ᱧᱟᱢᱟ᱾ ᱟᱢ ᱠᱟᱹᱴᱤᱡ ᱢᱟᱹᱴᱤᱡ ᱠᱟᱹᱢᱤ ᱨᱮ ᱛᱮᱦᱮᱧ ᱢᱮᱱᱟᱢᱟ, ᱚᱱᱟ ᱨᱮ ᱤᱥᱥᱚᱨ ᱟᱢᱮ ᱵᱷᱚᱨ ᱢᱟ᱾ ᱪᱮᱫᱟᱜ? ᱪᱮᱫᱟᱜ ᱛᱮ ᱤᱥᱥᱚᱨ ᱟᱢᱮᱢ ᱜᱩᱱᱢᱟᱱᱟᱣ ᱰᱚᱵᱚᱜ ᱡᱚᱦᱟᱨᱟᱭ ᱠᱟᱱᱟ? ᱪᱮᱫᱟᱜ ᱤᱥᱥᱚᱨ ᱛᱮ ᱟᱢᱮᱢ ᱥᱟᱨᱦᱟᱣ ᱫᱮ ᱠᱟᱱᱟ? ᱪᱮᱫᱟᱜ ᱛᱮ ᱡᱚᱛᱚᱣᱟᱜ ᱵᱟᱹᱜᱤ ᱠᱟᱛᱮ ᱤᱥᱥᱚᱨ ᱟᱢᱮᱢ ᱫᱤᱥᱟᱹᱭ ᱫᱮ ᱠᱟᱱᱟ? ᱚᱱᱟ ᱤᱭᱟᱹᱛᱮ ᱵᱷᱚᱨᱮ ᱮᱢᱟᱢᱟ᱾ ᱛᱚᱵᱮ ᱛᱤᱦᱤᱧ ᱩᱱᱤᱭᱟᱜ ᱦᱩᱠᱩᱢ ᱠᱚ, ᱟᱨ ᱡᱩᱫᱤ ᱩᱱᱤᱭᱟᱜ ᱦᱩᱠᱩᱢ ᱠᱚ ᱟᱢᱮᱢ ᱵᱮᱢᱟᱱᱚᱛᱮᱫ ᱠᱟᱱ ᱛᱟᱭ ᱠᱷᱟᱡ, ᱩᱱᱤ ᱫᱚ ᱟᱭᱢᱟ ᱩᱛᱟᱹᱨ ᱥᱨᱟᱯ ᱮ ᱮᱢᱚᱜ ᱠᱟᱱᱟ᱾ ᱟᱫᱚ ᱵᱟᱭᱵᱮᱞ ᱨᱮ ᱪᱮᱫ ᱠᱚ ᱥᱨᱟᱯ ᱮ ᱮᱢᱚᱜ ᱠᱟᱱᱟ? ᱪᱮᱫ ᱮ ᱢᱮᱱᱫᱟ? ᱤᱥᱥᱚᱨᱟᱜ ᱠᱟᱛᱷᱟ, ᱫᱷᱚᱨᱚᱢ ᱥᱟᱥᱛᱨᱚ ᱵᱟᱭᱵᱮᱞ ᱪᱮᱫ ᱮ ᱢᱮᱱᱫᱟ? ᱤᱥᱥᱚᱨᱟᱜ ᱦᱩᱠᱩᱢ ᱠᱚ ᱵᱟᱝ ᱫᱚᱦᱚ ᱞᱮᱠᱷᱟᱡ ᱪᱮᱫ ᱠᱚ ᱥᱨᱟᱯ ᱟᱱᱟᱜ ᱡᱤᱭᱚᱱ ᱦᱩᱭᱩᱜᱼᱟ, ᱥᱨᱟᱯ ᱟᱱᱟᱜ ᱜᱷᱟᱨᱚᱸᱡᱽ ᱦᱩᱭᱩᱜᱼᱟ, ᱚᱱᱟ ᱵᱚᱱ ᱧᱟᱢᱟ ᱰᱤᱭᱩᱴᱨᱳᱱᱚᱢᱤ 28 ᱦᱟᱹᱴᱤᱧ ᱨᱮᱭᱟᱜ ᱜᱮ 15 ᱠᱟᱹᱞᱤ ᱠᱷᱚᱡ 19 ᱠᱟᱹᱞᱤ ᱦᱟᱹᱵᱤᱡ᱾ ᱚᱸᱰᱮ ᱵᱚᱱ ᱧᱮᱞ ᱞᱮᱠᱷᱟᱡ, ᱡᱩᱫᱤ ᱯᱨᱚᱵᱷᱩᱣᱟᱜ, ᱡᱩᱫᱤ ᱤᱥᱥᱚᱨᱟᱜ ᱦᱩᱠᱩᱢ ᱠᱚᱵᱚᱱ ᱵᱮᱵᱟᱛᱟᱣ ᱞᱮᱠᱷᱟᱡ, ᱵᱟᱵᱚᱱ ᱫᱚᱦᱚ ᱞᱮᱠᱷᱟᱡ, ᱵᱟᱵᱚᱱ ᱵᱟᱛᱟᱣ ᱞᱮᱠᱷᱟᱡ, ᱚᱱᱟ ᱞᱮᱠᱟ ᱵᱟᱵᱚᱱ ᱪᱟᱞᱟᱣ ᱞᱮᱱᱠᱷᱟᱡ, ᱜᱟᱹᱭ ᱰᱟᱝᱨᱟ ᱢᱤᱦᱩ ᱢᱮᱨᱚᱢ ᱨᱮᱦᱚᱸ ᱟᱭᱢᱟ ᱩᱛᱟᱹᱨ ᱢᱩᱥᱠᱤᱞᱟᱜ ᱦᱤᱡᱩᱜᱼᱟ, ᱜᱷᱟᱨᱚᱸᱡᱽ ᱨᱮᱦᱚᱸ ᱟᱭᱢᱟ ᱩᱛᱟᱹᱨ ᱢᱩᱥᱠᱤᱞᱟᱜ ᱦᱤᱡᱩᱜᱼᱟ᱾ ᱥᱨᱟᱯ ᱟᱱᱟᱜ ᱜᱮ ᱦᱩᱭᱩᱜᱼᱟ ᱚᱱᱟ ᱡᱤᱭᱚᱱ, ᱥᱨᱟᱯ ᱟᱱᱟᱜ ᱜᱮ ᱟᱢᱟᱜ ᱩᱰᱩᱝᱚᱜ, ᱟᱢᱟᱜ ᱵᱚᱞᱚᱜ, ᱜᱟᱹᱭ ᱰᱟᱝᱨᱟ ᱢᱤᱦᱩ ᱢᱮᱨᱚᱢ ᱨᱮ ᱥᱨᱟᱯ ᱟᱱᱟᱜ ᱜᱮ ᱦᱩᱭᱩᱜᱼᱟ, ᱥᱨᱟᱯ ᱟᱱᱟᱜ ᱜᱮ ᱦᱩᱭᱩᱜᱼᱟ ᱜᱤᱫᱟᱹᱨ ᱯᱤᱫᱟᱹᱨ ᱠᱚᱨᱮ᱾ ᱟᱨ ᱜᱷᱟᱨᱚᱸᱡᱽ ᱨᱮ ᱢᱮᱛᱟᱜ ᱢᱮ, ᱯᱩᱥᱴᱟᱹᱣ ᱛᱮ ᱡᱩᱫᱤ ᱢᱮᱱ ᱦᱩᱭ ᱞᱮᱱᱠᱷᱟᱡ, ᱟᱢᱟᱜ ᱜᱷᱟᱨᱚᱸᱡᱽ ᱨᱮ ᱵᱚᱫᱚᱞ ᱫᱚ ᱵᱟᱝ ᱦᱤᱡᱩᱜᱼᱟ᱾ ᱟᱢᱟᱜ ᱜᱷᱟᱨᱚᱸᱡᱽ ᱨᱮᱫᱚ ᱥᱨᱟᱯ ᱟᱱᱟᱜ ᱦᱤᱡᱩᱜᱼᱟ᱾ ᱟᱢᱟᱜ ᱜᱷᱟᱨᱚᱸᱡᱽ ᱨᱮᱫᱚ ᱟᱢ ᱪᱮᱫ ᱮᱢ ᱠᱟᱹᱢᱤᱭᱟ, ᱚᱱᱟ ᱨᱮ ᱵᱚᱫᱚᱞ ᱜᱮ ᱟᱢ ᱵᱟᱢ ᱧᱟᱢᱟ᱾ ᱟᱨ ᱚᱱᱟ ᱨᱮ ᱩᱱᱱᱚᱛᱤ ᱜᱮ ᱵᱟᱝ ᱦᱩᱭᱩᱜᱼᱟ᱾ ᱟᱢ ᱫᱮᱱᱤᱠ ᱢᱚᱡᱽᱫᱩᱨᱤᱭᱟᱢ, ᱠᱟᱹᱢᱤᱢ ᱪᱟᱞᱟᱜᱼᱟ, ᱚᱱᱟ ᱠᱷᱚᱡ ᱯᱚᱭᱥᱟ ᱴᱟᱠᱟ ᱟᱢ ᱵᱟᱢ ᱫᱚᱦᱚ ᱫᱟᱲᱮᱭᱟᱜᱼᱟ, ᱟᱨ ᱪᱮᱛᱟᱱ ᱥᱮᱫ ᱟᱢ ᱵᱟᱢ ᱨᱟᱠᱟᱵ ᱫᱟᱲᱮᱭᱟᱜᱼᱟ᱾ ᱢᱮᱛᱟᱜ ᱢᱮ ᱞᱟᱛᱟᱨ ᱟᱨ ᱞᱟᱛᱟᱨ ᱟᱨ ᱞᱟᱛᱟᱨ ᱥᱮᱫ ᱜᱮ ᱟᱢ ᱧᱩᱨᱩᱜ ᱛᱮᱜᱮᱢ ᱛᱟᱦᱮᱱᱟ᱾ ᱟᱫᱚ ᱪᱮᱫᱟᱜ ᱮᱢ ᱧᱩᱨᱩᱜᱼᱟ? ᱪᱮᱫᱟᱜ ᱛᱮ ᱤᱥᱚᱨᱟᱜ ᱦᱩᱠᱩᱢ ᱟᱢ ᱵᱟᱢ ᱫᱚᱦᱚ ᱟᱠᱟᱫᱼᱟ᱾ ᱟᱫᱚ ᱛᱮᱦᱮᱧ ᱟᱢᱟᱜ ᱡᱤᱭᱚᱱ ᱪᱮᱫ ᱞᱮᱠᱟᱱᱟᱜ ᱦᱚᱨ ᱛᱮ ᱛᱮᱦᱮᱧᱮᱢ ᱤᱫᱤᱭᱮᱫᱟ? ᱪᱮᱫ ᱞᱮᱠᱟᱱᱟᱜ ᱱᱚᱣᱟ ᱡᱤᱭᱚᱱ ᱨᱮ ᱛᱮᱦᱮᱧ ᱤᱥᱚᱨ ᱟᱢᱮᱢ ᱥᱟᱨᱦᱟᱣ ᱫᱮ ᱠᱟᱱᱟ ᱥᱮ ᱵᱟᱝ? ᱤᱥᱚᱨ ᱟᱢᱮᱢ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ ᱥᱮ ᱵᱟᱝ? ᱛᱮᱦᱮᱧ ᱟᱹᱰᱤ ᱦᱩᱫᱤᱥ ᱨᱮᱭᱟᱜ ᱟᱹᱛ ᱟᱨ ᱚᱠᱛᱮ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱥᱟᱹᱨᱤᱜᱮ ᱟᱹᱰᱤ ᱢᱟᱨᱟᱝ ᱟᱥ ᱠᱟᱱ ᱛᱟᱵᱚᱱᱟ ᱟᱵᱚᱣᱟᱜ, ᱡᱮ ᱠᱤ ᱯᱨᱚᱵᱷᱩ ᱡᱤᱥᱩ ᱢᱟᱹᱥᱤ ᱤᱥᱚᱨ ᱵᱟᱵᱟ ᱟᱵᱚᱣᱟᱜ ᱡᱤᱭᱚᱱ ᱠᱷᱚᱡ ᱠᱩᱥᱤ᱾ ᱟᱥᱚᱞ ᱢᱚᱛᱞᱚᱵ ᱠᱟᱱ ᱜᱮᱭᱟ᱾ ᱟᱥᱚᱞ ᱢᱚᱛᱞᱚᱵ ᱫᱚ ᱛᱮᱦᱮᱧ ᱫᱚ ᱱᱚᱣᱟ ᱫᱚ ᱵᱟᱝ ᱠᱟᱱᱟ ᱟᱢ ᱫᱚ ᱩᱰᱟᱹᱜ ᱜᱟᱹᱰᱤ ᱛᱮᱜᱮ ᱠᱷᱟᱹᱞᱤᱢ ᱫᱟᱬᱟᱱ᱾ ᱟᱥᱚᱞ ᱢᱚᱛᱞᱚᱵ ᱫᱚ ᱛᱮᱦᱮᱧ ᱫᱚ ᱱᱚᱣᱟ ᱫᱚ ᱵᱟᱝ ᱠᱟᱱᱟ ᱟᱢ ᱢᱚᱴᱚᱨ ᱥᱟᱭᱠᱮᱞ ᱛᱮᱜᱮ ᱠᱷᱟᱹᱞᱤ ᱟᱢᱮᱢ ᱫᱟᱬᱟᱱ᱾ ᱟᱥᱚᱞ ᱢᱚᱛᱞᱚᱵ ᱫᱚ ᱱᱚᱣᱟ ᱫᱚ ᱵᱟᱝ ᱠᱟᱱᱟ ᱟᱢ ᱫᱚ ᱪᱟᱨ ᱪᱟᱠᱟ ᱜᱟᱹᱰᱤ ᱛᱮᱜᱮ ᱦᱟᱱᱛᱮ ᱟᱨ ᱱᱟᱛᱮᱢ ᱪᱟᱞᱟᱜ᱾ ᱟᱥᱚᱞ ᱢᱚᱛᱞᱚᱵ ᱫᱚ ᱱᱚᱣᱟ ᱫᱚ ᱵᱟᱝ ᱠᱟᱱᱟ ᱟᱢ ᱫᱚ ᱴᱟᱠᱟ ᱯᱚᱭᱥᱟ ᱞᱮᱠᱷᱟ ᱨᱮᱜᱮ ᱡᱤᱭᱚᱱ ᱛᱟᱦᱮᱱ ᱛᱟᱢ᱾ ᱟᱥᱚᱞ ᱢᱚᱛᱞᱚᱵ ᱫᱚ ᱱᱚᱣᱟ ᱫᱚ ᱵᱟᱝ ᱠᱟᱱᱟ ᱟᱢ ᱪᱷᱟᱫᱽ ᱪᱮᱛᱟᱱ ᱪᱷᱟᱫᱽ, ᱪᱷᱟᱫᱽ ᱪᱮᱛᱟᱱ ᱪᱷᱟᱫᱽ, 10 ᱢᱟᱦᱞᱟ ᱵᱤᱞᱰᱤᱝ ᱨᱮ ᱟᱢᱮᱢ ᱛᱟᱦᱮᱱ᱾ ᱟᱥᱚᱞ ᱢᱚᱛᱞᱚᱵ ᱫᱚ ᱱᱚᱣᱟ ᱫᱚ ᱵᱟᱝ ᱠᱟᱱᱟ ᱛᱮᱦᱮᱧ ᱠᱩᱨᱥᱤ ᱴᱮᱵᱩᱞ ᱨᱮ ᱫᱩᱲᱩᱵ ᱠᱟᱛᱮ ᱟᱢ ᱢᱚᱡᱽ ᱢᱚᱡᱟᱜ ᱡᱚᱢ ᱟᱢᱮᱢ ᱡᱚᱢ᱾ ᱟᱨ ᱟᱥᱚᱞ ᱢᱚᱛᱞᱚᱵ ᱫᱚ ᱵᱟᱝ ᱠᱟᱱᱟ ᱦᱟᱱᱟ ᱱᱟᱣᱟ ᱨᱤᱡ ᱨᱚᱝ ᱛᱮ ᱟᱢᱟᱜ ᱡᱤᱭᱚᱱ ᱫᱚ, ᱟᱢᱟᱜ ᱵᱮᱠᱛᱤᱜᱚᱛ ᱡᱤᱭᱚᱱ ᱫᱚ ᱪᱮᱦᱮᱞ ᱪᱮᱯᱮᱞ ᱟᱠᱟᱱ ᱛᱟᱦᱮᱸ᱾ ᱟᱥᱚᱞ ᱢᱚᱛᱞᱚᱵ ᱫᱚ ᱛᱮᱦᱮᱧ ᱫᱚ ᱱᱚᱣᱟ ᱠᱟᱱᱟ, ᱤᱥᱚᱨ ᱟᱢ ᱠᱷᱚᱡ ᱡᱮᱢᱚᱱᱮ ᱠᱩᱥᱤ, ᱤᱥᱚᱨ ᱟᱢ ᱡᱮᱢᱚᱱᱮᱢ ᱜᱩᱱ ᱢᱟᱱᱟᱣ ᱰᱚᱵᱚᱜ ᱡᱚᱦᱟᱨᱟᱭ, ᱤᱥᱚᱨ ᱵᱟᱵᱟ ᱨᱮᱱ ᱢᱚᱡᱽ ᱜᱩᱦᱟᱣᱟᱱᱤ ᱮᱢ ᱦᱩᱭᱩᱜ, ᱤᱥᱚᱨ ᱵᱚᱛᱚᱨ ᱠᱟᱛᱮ ᱫᱷᱟᱹᱨᱛᱤ ᱨᱮᱭᱟᱜ ᱟᱢᱮᱢ ᱠᱟᱹᱢᱤ, ᱱᱚᱣᱟ ᱠᱟᱱᱟ ᱟᱥᱚᱞ ᱢᱚᱛᱞᱚᱵ ᱫᱚ᱾ ᱫᱩᱞᱟᱹᱲᱤᱭᱟᱹ ᱵᱚᱭᱦᱟ ᱢᱤᱥᱨᱟ, ᱛᱮᱦᱮᱧ ᱟᱢ ᱠᱷᱟᱹᱱᱫᱽᱨᱤᱧ ᱢᱚᱱ ᱛᱮ ᱦᱩᱫᱤᱥ ᱢᱮ, ᱪᱮᱫ ᱟᱢ ᱤᱥᱚᱨᱮᱢ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ? ᱡᱩᱫᱤᱢ ᱜᱩᱱ ᱢᱟᱱᱟᱣ ᱰᱚᱵᱚᱜ ᱡᱚᱦᱟᱨᱟᱭ ᱠᱟᱱ ᱠᱷᱟᱡ, ᱱᱚᱜᱼᱚᱭ ᱥᱚᱥᱛᱚᱨ ᱨᱮ ᱱᱤᱛ ᱞᱟᱝ ᱯᱟᱲᱦᱟᱣ ᱠᱮᱫ, ᱱᱤᱛ ᱵᱚᱱ ᱯᱟᱲᱦᱟᱣ ᱠᱮᱫ, ᱱᱚᱜᱼᱚᱭ ᱱᱤᱛ ᱮᱢ ᱟᱸᱡᱚᱢ ᱠᱮᱫ, ᱱᱚᱣᱟ ᱠᱚ ᱵᱷᱚᱨ ᱟᱢᱟᱜ ᱡᱤᱭᱚᱱ ᱨᱮ, ᱟᱢᱟᱜ ᱜᱷᱟᱨᱚᱸᱡᱽ ᱨᱮ, ᱟᱢᱨᱮᱱ ᱜᱤᱫᱽᱨᱟᱹ ᱠᱚᱨᱮ ᱟᱭᱢᱟ ᱵᱷᱚᱨ ᱟᱢᱮᱢ ᱧᱟᱢᱟ᱾ ᱟᱨ ᱡᱩᱫᱤ ᱛᱮᱦᱮᱧ ᱵᱮᱵᱟᱛᱟᱣ ᱨᱮᱭᱟᱜ ᱦᱚᱨ ᱨᱮ ᱢᱮᱱᱟᱢ ᱠᱷᱟᱡ, ᱛᱮᱦᱮᱧ ᱫᱚ ᱡᱚᱛᱚᱣᱟᱜ ᱟᱢᱟᱜ ᱡᱤᱭᱚᱱ ᱨᱮ ᱪᱮᱫ ᱠᱚ ᱟᱢᱮᱢ ᱠᱟᱹᱢᱤᱭᱮᱫᱟ, ᱮᱠᱮᱱ ᱥᱨᱟᱯ ᱨᱮᱱᱟᱜ ᱦᱩᱭᱩᱜᱼᱟ᱾ ᱟᱫᱚ ᱛᱮᱦᱮᱧ ᱟᱹᱰᱤ ᱢᱚᱡᱽ ᱟᱹᱛ ᱟᱨ ᱚᱠᱛᱮ ᱠᱟᱱᱟ᱾ ᱯᱨᱚᱵᱷᱩ ᱡᱤᱥᱩ ᱢᱟᱹᱥᱤ ᱟᱢ ᱟᱨ ᱤᱧᱮ ᱦᱚᱦᱚ ᱞᱟᱝ ᱠᱟᱱᱟ, ᱥᱚᱥᱛᱚᱨ ᱦᱚᱛᱮ ᱛᱮ ᱛᱮᱦᱮᱧ ᱮ ᱨᱚᱲ ᱟᱨ ᱮ ᱜᱟᱞᱢᱟᱨᱟᱣ ᱫᱟ ᱟᱵᱚᱣᱟᱜ ᱢᱟᱱᱣᱟ ᱡᱤᱭᱚᱱ ᱛᱩᱞᱩᱡ᱾ ᱫᱮᱞᱟ ᱤᱥᱥᱚᱨ ᱞᱟᱝ ᱜᱩᱱ ᱢᱟᱱᱟᱣ ᱰᱚᱵᱚᱜ ᱡᱚᱦᱟᱨᱟ᱾ ᱤᱥᱥᱚᱨ ᱡᱮᱢᱚᱱ ᱟᱞᱟᱝᱟᱜ ᱡᱤᱭᱚᱱ ᱠᱷᱚᱡ, ᱟᱵᱚᱣᱟᱜ ᱡᱤᱭᱚᱱ ᱠᱷᱚᱡ ᱵᱟᱹᱲᱛᱤ ᱟᱨ ᱵᱟᱹᱲᱛᱤ ᱥᱟᱨᱦᱟᱣ ᱟᱨ ᱩᱱᱤᱭᱟᱜ ᱜᱮ ᱢᱚᱡᱽ ᱟᱞᱟᱝ ᱠᱟᱹᱢᱤ ᱫᱟᱲᱮᱭᱟᱜ᱾ ᱫᱮᱞᱟ ᱜᱚᱴᱟ ᱢᱚᱱ ᱛᱮ, ᱜᱚᱴᱟ ᱫᱟᱲᱮ ᱛᱮ ᱩᱱᱤ ᱤᱥᱥᱚᱨ ᱞᱟᱝ ᱜᱩᱱ ᱢᱟᱱᱟᱣ ᱰᱚᱵᱚᱜ ᱡᱚᱦᱟᱨᱮᱭᱟ᱾ ᱟᱨ ᱱᱚᱜᱼᱚᱭ ᱥᱚᱥᱛᱚᱨ ᱠᱷᱚᱡ ᱞᱟᱝ ᱵᱟᱰᱟᱭᱮᱫ ᱠᱟᱱ, ᱟᱭᱟᱜ ᱠᱟᱛᱷᱟ ᱠᱷᱚᱡ ᱛᱮᱦᱮᱧ ᱚᱠᱟᱭ ᱢᱮᱱᱮᱫ ᱠᱟᱱ, ᱱᱚᱣᱟ ᱠᱷᱚᱡ ᱢᱚᱡᱽ ᱢᱚᱡᱽ ᱚᱠᱟ ᱵᱷᱚᱨ ᱛᱮᱦᱮᱧ ᱟᱢ ᱞᱟᱹᱜᱤᱫ, ᱤᱧ ᱞᱟᱹᱜᱤᱫ, ᱟᱵᱚ ᱠᱚ ᱞᱟᱹᱜᱤᱫ ᱠᱟᱱ, ᱡᱚᱛᱚ ᱢᱟᱱᱣᱟ ᱠᱚ ᱞᱟᱹᱜᱤᱫ ᱠᱟᱱ, ᱛᱮᱦᱮᱧ ᱚᱱᱟ ᱞᱟᱝ ᱦᱟᱢᱮᱴ ᱡᱚᱝᱟ᱾ ᱟᱫᱚ ᱛᱮᱦᱮᱧ ᱵᱟᱹᱲᱤᱡᱟᱜ ᱡᱤᱭᱚᱱ ᱫᱚ ᱡᱮᱢᱚᱱ ᱟᱞᱚ ᱦᱩᱭᱩᱜ ᱛᱟᱢ, ᱚᱱᱟ ᱤᱭᱟᱹᱛᱮ ᱛᱮᱦᱮᱧ ᱮᱴᱟᱜ ᱮᱴᱟᱜ ᱟᱭᱢᱟ ᱩᱛᱟᱹᱨ ᱡᱩᱣᱟᱹᱱ ᱵᱚᱭᱦᱟ ᱢᱤᱥᱨᱟ ᱨᱤᱪ ᱨᱚᱝ ᱨᱮ ᱛᱮᱦᱮᱧ ᱢᱮᱱᱟᱜ ᱠᱚᱣᱟ, ᱵᱟᱹᱲᱤᱡ ᱵᱟᱹᱲᱤᱡ ᱦᱩᱫᱤᱥ ᱨᱮ ᱢᱮᱱᱟᱜ ᱠᱚᱣᱟ, ᱵᱟᱹᱲᱤᱡ ᱠᱟᱹᱢᱤ ᱨᱮ ᱢᱮᱱᱟᱜ ᱠᱚᱣᱟ, ᱵᱟᱹᱲᱤᱡ ᱪᱟᱹᱞᱤ ᱪᱚᱞᱚᱱ ᱨᱮ ᱢᱮᱱᱟᱜ ᱠᱚᱣᱟ᱾ ᱚᱱᱟ ᱠᱷᱚᱡ ᱛᱮᱦᱮᱧ ᱟᱢ ᱨᱩᱣᱟᱹᱲᱚᱜ ᱦᱩᱭᱩᱜ ᱛᱟᱢᱟ᱾ ᱫᱩᱞᱟᱹᱲᱤᱭᱟᱹ ᱵᱚᱭᱦᱟ ᱢᱤᱥᱨᱟ, ᱠᱷᱟᱹᱱᱫᱽᱨᱤᱧ ᱢᱚᱱᱛᱮ ᱟᱢ ᱢᱚᱛᱚᱡ ᱥᱮᱱ ᱠᱟᱛᱮ, ᱤᱥᱥᱚᱨᱟᱜ ᱠᱟᱛᱷᱟ ᱯᱟᱲᱦᱟᱣ ᱠᱟᱛᱮ, ᱢᱟ ᱦᱩᱫᱤᱥ ᱢᱮ, ᱪᱮᱫ ᱞᱮᱠᱟᱱᱟᱜ ᱡᱤᱭᱚᱱ ᱠᱟᱱ ᱛᱟᱢᱟ? ᱫᱟᱜ ᱨᱮᱭᱟᱜ ᱚᱱᱮ ᱵᱷᱩᱸᱵᱩᱠ ᱠᱟᱱ, ᱚᱱᱠᱟᱱᱟᱜ ᱡᱤᱭᱚᱱ ᱠᱟᱱᱟ᱾ ᱵᱮᱞᱩᱱᱮᱢ ᱧᱮᱞ ᱠᱟᱜ ᱜᱮ? ᱵᱮᱞᱩᱱᱮᱢ ᱧᱮᱞ ᱠᱟᱜ ᱜᱮᱭᱟ ᱯᱟᱥᱮᱡ? ᱚᱱᱟ ᱵᱮᱞᱩᱱ ᱱᱤᱛ ᱟᱹᱰᱤ ᱢᱚᱡᱽ ᱯᱷᱩᱞᱟᱹᱣ ᱠᱟᱛᱮ ᱚᱴᱟᱝ ᱵᱟᱲᱟᱭ ᱠᱟᱱᱟ᱾ ᱦᱟᱱᱛᱮ ᱱᱟᱛᱮᱢ ᱟᱲᱟᱜ ᱞᱮᱠᱷᱟᱱ ᱟᱹᱰᱤ ᱢᱚᱡᱽ ᱚᱴᱟᱝ ᱵᱟᱲᱟᱭ᱾ ᱟᱨ ᱢᱤᱫ ᱜᱷᱟᱹᱲᱤ ᱛᱮ ᱴᱷᱩᱜᱼᱟ᱾ ᱚᱱᱠᱟᱱᱟᱜ ᱡᱤᱭᱚᱱ ᱠᱟᱱᱟ ᱟᱵᱚᱣᱟᱜ᱾ ᱢᱤᱫ ᱜᱷᱟᱹᱲᱤ ᱛᱮ ᱪᱟᱵᱟᱜᱼᱟ ᱱᱚᱣᱟ ᱫᱚ᱾ ᱚᱱᱟ ᱤᱭᱟᱹᱛᱮ ᱛᱮᱦᱮᱧ ᱫᱮᱞᱟ ᱤᱥᱥᱚᱨᱟᱜ ᱠᱟᱛᱷᱟ ᱱᱚᱣᱟ ᱰᱮᱴᱨᱳᱱᱚᱢᱤ ᱯᱩᱛᱷᱤ 28 ᱦᱟᱹᱴᱤᱧ ᱯᱟᱹᱦᱤᱞ ᱠᱟᱹᱞᱤ ᱨᱮᱭᱟᱜ, ᱯᱟᱹᱦᱤᱞ ᱠᱟᱹᱞᱤ ᱠᱷᱚᱱ 6 ᱠᱟᱹᱞᱤ ᱦᱟᱹᱵᱤᱡ ᱚᱠᱟ ᱠᱚ ᱛᱮᱦᱮᱧ ᱤᱥᱥᱚᱨᱮ ᱢᱮᱱᱮᱫ ᱠᱟᱱ ᱵᱷᱚᱨ, ᱚᱱᱟ ᱠᱚ ᱵᱷᱚᱨ ᱧᱟᱢ ᱞᱟᱹᱜᱤᱫ ᱫᱮᱞᱟ ᱢᱚᱱ ᱚᱱᱛᱚᱨ ᱞᱟᱝ ᱥᱟᱯᱲᱟᱣᱟ᱾ ᱫᱮᱞᱟ ᱡᱚᱛᱚᱣᱟᱜ ᱦᱤᱲᱤᱧ ᱠᱟᱛᱮ, ᱱᱚᱣᱟ ᱫᱷᱟᱹᱨᱛᱤ ᱯᱟᱦᱴᱟ ᱨᱮᱭᱟᱜ ᱵᱟᱹᱲᱤᱡ ᱵᱟᱹᱲᱤᱡ ᱦᱩᱫᱤᱥ ᱠᱚ ᱚᱪᱚᱜ ᱠᱟᱛᱮ, ᱨᱤᱪ ᱨᱚᱝ ᱠᱚ ᱚᱪᱚᱜ ᱠᱟᱛᱮ, ᱯᱷᱮᱥᱚᱱ ᱨᱮᱭᱟᱜ ᱡᱤᱭᱚᱱ ᱠᱷᱚᱡ ᱫᱮᱞᱟ ᱩᱰᱩᱝ ᱠᱟᱛᱮ ᱤᱥᱥᱚᱨᱟᱜ ᱫᱩᱞᱟᱹᱲ ᱥᱮᱫ ᱞᱟᱝ ᱪᱟᱞᱟᱜᱼᱟ ᱟᱨ ᱩᱱᱤ ᱵᱚᱱ ᱜᱩᱱ ᱢᱟᱱᱟᱣ ᱰᱚᱵᱚᱜ ᱡᱚᱦᱟᱨᱮᱭᱟ, ᱡᱮᱢᱚᱱ ᱚᱱᱟ ᱠᱚ ᱵᱷᱚᱨ ᱟᱨ ᱥᱟᱹᱦᱟᱹᱭ ᱟᱢᱮᱢ ᱧᱟᱢ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱤᱥᱥᱚᱨᱮ ᱥᱟᱨᱦᱟᱣ ᱠᱚᱜ ᱢᱟ᱾ ᱫᱮᱞᱟ ᱵᱚᱱ ᱠᱚᱭ ᱡᱚᱝ᱾ ᱫᱟᱭᱟ ᱫᱩᱞᱟᱹᱲ ᱛᱮ ᱯᱮᱨᱮᱡ ᱠᱟᱱ ᱚᱛ ᱥᱮᱨᱢᱟ ᱨᱮ ᱤᱥᱥᱚᱨ ᱵᱟᱵᱟ, ᱜᱩᱱ ᱢᱟᱱᱟᱣ ᱰᱚᱵᱚᱜ ᱡᱚᱦᱟᱨᱟᱢ ᱠᱟᱱᱟ᱾ ᱟᱞᱮ ᱨᱮᱱ ᱥᱤᱥᱤᱨᱡᱟᱹᱣᱤᱡ, ᱟᱞᱮ ᱨᱮᱱ ᱟᱹᱭᱩᱨᱤᱡ ᱫᱚ ᱟᱢ ᱠᱟᱱ ᱜᱮᱭᱟ᱾ ᱮ ᱯᱨᱚᱵᱷᱩ, ᱟᱢᱟᱜ ᱠᱟᱛᱷᱟ ᱠᱚ ᱵᱟᱹᱲᱛᱤ ᱞᱮ ᱛᱩᱞᱟᱹᱣ᱾ ᱟᱞᱮᱭᱟᱜ ᱜᱷᱟᱨᱚᱸᱡᱽ ᱨᱮ ᱛᱮᱦᱮᱧ ᱡᱩᱫᱤ ᱵᱟᱹᱲᱤᱡ ᱨᱚᱲ ᱛᱮ, ᱵᱟᱹᱲᱤᱡ ᱦᱩᱫᱤᱥ ᱛᱮᱞᱮ ᱠᱟᱹᱭ ᱠᱟᱜ ᱠᱷᱟᱡ, ᱵᱟᱞᱮ ᱪᱟᱞᱟᱣ ᱠᱟᱱᱟ ᱟᱢᱟᱜ ᱦᱚᱨ ᱛᱮ, ᱯᱨᱚᱵᱷᱩ, ᱟᱢ ᱜᱮ ᱵᱷᱚᱨ ᱟᱨ ᱥᱟᱹᱦᱟᱹᱭ ᱞᱮᱢ᱾ ᱟᱢᱟᱜ ᱫᱟᱭᱟ ᱟᱞᱮᱭᱟᱜ ᱡᱤᱭᱚᱱ ᱨᱮ ᱥᱚᱫᱚᱨ ᱢᱮ᱾ ᱟᱨ ᱯᱨᱚᱵᱷᱩ, ᱟᱢᱟᱜ ᱵᱷᱚᱨ ᱠᱚ ᱱᱚᱜᱼᱚᱭ ᱱᱚᱣᱟ ᱥᱚᱥᱛᱚᱨ ᱯᱩᱛᱷᱤ ᱦᱚᱛᱮ ᱛᱮ ᱚᱠᱟ ᱞᱮ ᱵᱟᱰᱟᱭᱮᱫ ᱠᱟᱱ, ᱟᱢ ᱱᱚᱣᱟ ᱠᱚ ᱵᱷᱚᱨ ᱟᱨ ᱥᱟᱹᱦᱟᱹᱭ ᱟᱞᱮᱭᱟᱜ ᱜᱷᱟᱨᱚᱸᱡᱽ ᱨᱮ ᱩᱫᱩᱜ ᱢᱮ, ᱡᱮᱢᱚᱱ ᱟᱢ ᱜᱮ ᱡᱟᱣ ᱜᱮᱞᱮ ᱥᱟᱨᱦᱟᱣ ᱢᱮ, ᱡᱟᱣ ᱜᱮᱞᱮ ᱫᱤᱥᱟᱹ ᱢᱮ᱾ ᱟᱢ ᱛᱩᱞᱩᱡ ᱢᱤᱫ ᱟᱠᱟᱱ ᱞᱮ ᱛᱟᱦᱮᱱ᱾ ᱛᱤᱦᱤᱧ ᱠᱷᱚᱡ ᱵᱟᱹᱲᱤᱡ ᱵᱟᱹᱲᱤᱡ ᱠᱟᱹᱢᱤ ᱠᱷᱚᱡ, ᱵᱟᱹᱲᱤᱡ ᱵᱟᱹᱲᱤᱡ ᱦᱩᱫᱤᱥ ᱠᱷᱚᱡ, ᱨᱤᱪ ᱨᱚᱝ ᱠᱷᱚᱡ, ᱯᱷᱮᱥᱚᱱ ᱨᱮᱭᱟᱜ ᱫᱩᱱᱤᱭᱟᱹ ᱠᱷᱚᱡ ᱩᱰᱩᱝ ᱠᱟᱛᱮ ᱛᱤᱦᱤᱧ ᱢᱚᱡᱟᱜ ᱦᱚᱨ ᱨᱮᱞᱮ ᱛᱟᱦᱮᱱ᱾ ᱟᱢ ᱜᱮ ᱜᱚᱲᱚ ᱞᱮᱢᱮ, ᱟᱢ ᱜᱮ ᱵᱷᱚᱨ ᱞᱮᱢᱮ᱾ ᱟᱞᱮᱭᱟᱜ ᱱᱚᱣᱟ ᱠᱚᱭ ᱡᱚᱝ ᱟᱸᱡᱚᱢ ᱠᱮᱫᱟ, ᱠᱚᱭ ᱠᱮᱫᱟᱞᱮ ᱯᱨᱚᱵᱷᱩ ᱡᱤᱥᱩ ᱢᱟᱹᱥᱤ ᱧᱩᱛᱩᱢ᱾ ᱟᱢᱮᱱ᱾ ᱫᱩᱞᱟᱹᱲᱤᱭᱟᱹ ᱵᱚᱭᱦᱟ ᱢᱤᱥᱨᱟ, ᱤᱥᱚᱨᱟᱜ ᱠᱟᱛᱷᱟ ᱠᱚ ᱟᱨᱦᱚᱸ ᱵᱟᱰᱟᱭ ᱥᱟᱱᱟᱭᱮᱫ ᱢᱮ ᱠᱷᱟᱡ, ᱥᱮ ᱛᱤᱦᱤᱧ ᱟᱢ ᱫᱩᱠ ᱟᱨ ᱫᱟᱹᱱᱫᱤ ᱛᱮᱢ ᱯᱮᱨᱮᱡ ᱠᱟᱱᱟ, ᱡᱟᱣ ᱜᱷᱟᱹᱲᱤᱡ ᱪᱮᱫ ᱪᱚ ᱪᱮᱫ ᱛᱮ ᱟᱢᱟᱜ ᱜᱷᱟᱨᱚᱸᱡᱽ ᱨᱮ, ᱟᱢᱟᱜ ᱡᱤᱭᱚᱱ ᱨᱮ ᱟᱭᱢᱟ ᱩᱛᱟᱹᱨ ᱢᱩᱥᱠᱤᱞᱟᱜ ᱠᱚᱛᱮᱢ ᱮᱥᱮᱫ ᱜᱚᱫᱚᱜ ᱠᱟᱱᱟ᱾ ᱟᱢ ᱟᱹᱰᱤ ᱴᱮᱱᱥᱚᱱ ᱨᱮ ᱢᱮᱱᱟᱢᱟ, ᱛᱤᱦᱤᱧ ᱟᱢᱟᱜ ᱜᱷᱟᱨᱚᱸᱡᱽ ᱪᱮᱠᱟ ᱵᱮᱱᱟᱜᱼᱟ᱾ ᱟᱢ ᱟᱹᱰᱤ ᱴᱮᱱᱥᱚᱱ ᱨᱮ ᱢᱮᱱᱟᱢᱟ, ᱛᱤᱦᱤᱧ ᱜᱤᱫᱽᱨᱟᱹ ᱠᱚ ᱪᱮᱫ ᱞᱮᱠᱟ ᱛᱮᱠᱚ ᱞᱟᱦᱟᱜ ᱛᱤᱧᱟ᱾ ᱟᱹᱰᱤ ᱴᱮᱱᱥᱚᱱ ᱨᱮ ᱢᱮᱱᱟᱢᱟ, ᱜᱷᱟᱨᱚᱸᱡᱽ ᱨᱮ ᱤᱧ ᱢᱚᱛᱚ ᱤᱧ ᱥᱟᱨᱮᱡ ᱠᱟᱱᱟ, ᱪᱮᱫ ᱞᱮᱠᱟᱛᱮ ᱤᱧᱟᱹᱜ ᱡᱤᱭᱚᱱ ᱨᱮ, ᱪᱮᱫ ᱞᱮᱠᱟᱛᱮ ᱤᱧᱟᱹᱜ ᱜᱷᱟᱨᱚᱸᱡᱽ ᱨᱮᱭᱟᱜ ᱤᱧ ᱥᱩᱨᱩᱣᱟᱛ ᱛᱤᱧᱟ᱾ ᱛᱚᱵᱮ ᱤᱥᱚᱨᱟᱜ ᱠᱟᱛᱷᱟ ᱠᱚᱢᱟ ᱟᱯᱱᱟᱨ ᱡᱚᱝ ᱢᱮ᱾ ᱟᱨ ᱱᱚᱣᱟ ᱟᱞᱯᱷᱟ ᱟᱨ ᱳᱢᱮᱜᱟ ᱥᱳᱢᱵᱟᱨ ᱴᱤᱢ ᱥᱟᱵᱥᱠᱨᱟᱭᱤᱵ ᱠᱟᱜ ᱢᱮ, ᱡᱮᱢᱚᱱ ᱡᱟᱣ ᱦᱤᱞᱳᱜ ᱟᱢ ᱦᱟᱹᱵᱤᱡ ᱵᱷᱤᱰᱤᱭᱳ ᱠᱚ ᱟᱞᱮ ᱞᱮ ᱠᱩᱞ ᱫᱟᱲᱮᱭᱟᱜ, ᱟᱨ ᱟᱢ ᱫᱚ ᱫᱷᱚᱨᱚᱢ ᱨᱮᱭᱟᱜ ᱦᱚᱨ ᱨᱮᱢ ᱞᱟᱦᱟ ᱤᱫᱤ, ᱟᱨ ᱢᱩᱥᱠᱤᱞ ᱨᱮ, ᱫᱩᱠ ᱨᱮᱭᱟᱜ ᱜᱷᱟᱹᱰᱞᱩᱜ ᱨᱮ ᱟᱞᱚᱢ ᱧᱩᱨᱩᱜ, ᱡᱮᱢᱚᱱ ᱟᱢ ᱞᱟᱦᱟ ᱥᱮᱫ ᱮᱢ ᱞᱟᱦᱟᱜ᱾ ᱱᱚᱣᱟ ᱜᱮ ᱟᱞᱮᱭᱟᱜ ᱢᱟᱨᱟᱝ ᱟᱥ ᱟᱨ ᱵᱷᱚᱨᱥᱟ ᱫᱚ ᱤᱥᱚᱨ ᱥᱮᱫ ᱠᱷᱚᱡ ᱞᱮ ᱫᱚᱦᱚᱭᱮᱫᱟ, ᱟᱢᱟᱜ ᱡᱤᱭᱚᱱ ᱵᱚᱫᱚᱞᱚᱜ᱾ ᱟᱨ ᱟᱢ ᱦᱚᱸ ᱥᱚᱢᱯᱚᱨᱠ ᱥᱟᱱᱟᱭᱮᱫ ᱢᱮ ᱠᱷᱟᱱ, ᱱᱚᱜᱼᱚᱭ ᱪᱚᱴ ᱨᱮ ᱧᱮᱞᱚᱜ ᱠᱟᱱ ᱱᱚᱢᱵᱚᱨ ᱨᱮᱢ ᱥᱚᱢᱯᱚᱨᱠ ᱫᱟᱲᱮᱭᱟᱜᱼᱟ᱾ ᱟᱞᱮ ᱟᱞᱯᱷᱟ ᱟᱨ ᱳᱢᱮᱜᱟ ᱥᱚᱢᱵᱟᱫ ᱴᱤᱢ ᱟᱯᱮ ᱢᱤᱢᱤᱫ ᱵᱚᱭᱦᱟ ᱢᱤᱥᱨᱟ ᱠᱚ ᱞᱟᱹᱜᱤᱫ ᱡᱟᱣ ᱦᱤᱞᱳᱜ ᱞᱮ ᱠᱚᱭ ᱡᱚᱝ ᱫᱟ, ᱡᱮᱢᱚᱱ ᱤᱥᱚᱨ ᱫᱚ ᱟᱢᱮ ᱫᱟᱭᱟᱣᱟ᱾ ᱟᱫᱚ ᱵᱷᱤᱰᱤᱭᱳ ᱫᱚ ᱱᱚᱰᱮ ᱜᱤᱧ ᱪᱟᱵᱟᱭᱮᱫᱟ᱾ ᱧᱟᱯᱟᱢ ᱟᱵᱚᱱ ᱟᱨ ᱢᱤᱫᱴᱤᱡ ᱵᱷᱤᱰᱤᱭᱳ ᱨᱮ᱾ ᱤᱥᱚᱨᱟᱜ ᱫᱟᱭᱟ, ᱤᱥᱚᱨᱟᱜ ᱫᱩᱞᱟᱹᱲ ᱵᱚᱱ ᱦᱟᱢᱮᱴ ᱡᱚᱝᱟ ᱟᱨ ᱵᱷᱚᱨ ᱠᱚᱵᱚᱱ ᱦᱟᱛᱟᱣᱟ᱾ ᱢᱟ ᱱᱚᱣᱟ ᱜᱮ ᱟᱥ ᱠᱟᱛᱮ ᱠᱚᱭ ᱡᱚᱝ ᱨᱮ ᱛᱟᱦᱮᱱ ᱛᱟᱵᱚᱱ ᱯᱮ, ᱟᱵᱚᱨᱮᱱ ᱯᱨᱚᱵᱷᱩ ᱡᱤᱥᱩ ᱢᱟᱹᱥᱤ ᱫᱚ ᱠᱷᱟᱹᱴᱤ ᱜᱮ ᱦᱤᱡᱩᱜᱼᱟ ᱦᱚᱭ ᱨᱤᱢᱤᱞ ᱨᱮ ᱟᱵᱚ ᱡᱚᱛᱚ ᱠᱚ ᱤᱫᱤ ᱵᱚᱱ ᱞᱟᱹᱜᱤᱫ᱾ ᱤᱧ ᱟᱨ ᱤᱧᱟᱹᱜ ᱱᱚᱣᱟ ᱟᱞᱯᱷᱟ ᱟᱨ ᱳᱢᱮᱜᱟ ᱥᱳᱢᱵᱟᱨ ᱴᱤᱢ ᱥᱮᱫ ᱠᱷᱚᱡ ᱟᱹᱰᱤ ᱫᱩᱞᱟᱹᱲ ᱟᱨ ᱟᱹᱰᱤ ᱨᱟᱹᱥᱠᱟᱹ ᱥᱟᱞᱟᱜ ᱟᱯᱮ ᱡᱚᱛᱚ ᱠᱚ ᱡᱤᱥᱩ᱾